ᱦᱮᱞᱳ, ᱡᱚᱛᱚ ᱠᱚᱜᱮ ᱡᱚᱦᱟᱨ᱾ ᱟᱨ ᱫᱚᱦᱲᱟ ᱟᱹᱞᱤᱧᱟᱜ ᱤᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱦᱮᱡ ᱥᱮᱴᱮᱨ ᱦᱩᱭ ᱟᱠᱟᱱᱟ ᱱᱚᱰᱮ ᱱᱟᱜ ᱠᱮᱥᱚᱨᱤ ᱴᱚᱠᱤᱡᱽ ᱛᱮ ᱦᱮᱡ ᱥᱮᱴᱮᱨ ᱟᱠᱟᱱᱟ ᱱᱟᱦᱟᱜ ᱞᱮ᱾ ᱟᱨ ᱥᱚᱥᱢᱤᱛᱟ ᱛᱟᱠᱚ ᱱᱟᱦᱟᱜ ᱠᱚ ᱦᱤᱡᱩᱜ ᱞᱟᱹᱜᱤᱫ ᱱᱟᱦᱟᱜ, ᱩᱱᱠᱩ ᱜᱮᱞᱮ ᱣᱮᱴ ᱟᱠᱟᱫ ᱠᱚᱣᱟ᱾ ᱛᱚ ᱦᱮᱡ ᱞᱮᱱᱠᱷᱟᱱ ᱧᱟᱯᱟᱢ ᱦᱚᱪᱚ ᱯᱮᱭᱟᱹᱧ ᱱᱟᱦᱟᱜ ᱛᱟᱵᱚ᱾ ᱱᱚᱜᱼᱚᱭ ᱱᱤᱛᱚᱜ ᱦᱮᱡ ᱥᱮᱴᱮᱨ ᱟᱠᱟᱱᱟ ᱞᱮ, ᱧᱮᱞ ᱫᱟᱲᱮᱭᱟᱜ ᱠᱟᱱᱟ ᱯᱮ ᱠᱮᱥᱚᱨᱤ᱾ ᱱᱤᱛᱚᱝ ᱦᱟᱡᱵᱮᱱᱰ ᱛᱤᱠᱤᱱ ᱠᱤᱱ ᱞᱟᱭᱤᱱ ᱟᱠᱟᱱᱟ ᱱᱚᱰᱮ ᱴᱤᱠᱤᱴ ᱞᱟᱭᱤᱱ ᱞᱟᱹᱜᱤᱫ ᱛᱮ᱾ ᱮᱠᱪᱩᱭᱮᱞᱤ ᱴᱤᱠᱤᱴ ᱫᱚ ᱚᱱᱞᱟᱭᱤᱱ ᱛᱮᱜᱮ ᱡᱟᱹᱥᱛᱤ ᱫᱚᱠᱚ ᱟᱹᱠᱷᱨᱤᱧᱮᱜᱼᱟ᱾ ᱟᱨ ᱚᱠᱟ ᱢᱩᱵᱷᱤ ᱧᱮᱞ ᱱᱟᱦᱟᱜ ᱞᱮ ᱦᱮᱡ ᱟᱠᱟᱱᱟ, ᱥᱳ ᱢᱟᱲᱟᱝ ᱥᱮᱫ ᱤᱧ ᱫᱮᱠᱷᱟᱣ ᱟᱯᱮ ᱠᱟᱱᱟ ᱱᱟᱦᱟᱜ᱾ ᱱᱚᱛᱮ ᱫᱚ ᱯᱟᱨᱠᱤᱝ ᱠᱟᱱᱟ, ᱯᱟᱨᱠᱤᱝ ᱱᱚᱛᱮ ᱡᱚᱛᱚ᱾ ᱟᱨ ᱵᱟᱭᱤᱠ ᱫᱚ ᱚᱱᱟ ᱫᱚᱠᱟᱱ ᱠᱷᱚᱱᱟᱜ ᱦᱟᱱᱛᱮ ᱯᱟᱹᱪᱷᱞᱟᱹ ᱥᱮᱫ ᱨᱮ ᱚᱱᱟ ᱫᱚ ᱱᱟᱦᱟᱜ ᱢᱮᱱᱟᱜᱼᱟ᱾ ᱛᱚ ᱱᱤᱛᱚᱜ ᱟᱞᱮ ᱴᱤᱠᱤᱴ ᱟᱞᱮ, ᱥᱳ ᱚᱱᱟ ᱠᱷᱟᱹᱛᱤᱨ ᱱᱚᱰᱮ ᱜᱮ ᱥᱠᱩᱴᱤ ᱫᱚᱞᱮ ᱯᱟᱨᱠᱤᱝ ᱟᱠᱟᱫᱼᱟ ᱱᱟᱦᱟᱜ᱾ ᱛᱚ ᱴᱤᱠᱤᱴ ᱠᱚ ᱧᱟᱢᱚᱜ ᱠᱟᱱᱟ ᱪᱮ ᱵᱟᱝᱟ, ᱫᱮᱱ ᱪᱟᱞᱟᱜ ᱟᱞᱮ ᱱᱟᱦᱟᱜ ᱦᱟᱱᱛᱮ᱾ ᱠᱟᱹᱴᱤᱡ ᱵᱤᱴᱤ ᱡᱚᱠᱷᱟᱨ ᱡᱚᱢᱟᱜ ᱠᱚ ᱠᱤᱨᱤᱧ ᱵᱟᱲᱟ ᱦᱩᱭᱱᱟ᱾ ᱮᱱᱟᱝ ᱠᱷᱚᱱ ᱞᱮ ᱛᱤᱸᱜᱩ ᱟᱠᱟᱱᱟ ᱥᱮ, ᱮᱱᱠᱷᱟᱱ ᱫᱚ ᱠᱟᱹᱴᱤᱡ ᱱᱚᱰᱮ ᱡᱚᱢᱟᱜ ᱠᱚ ᱠᱤᱨᱤᱧ ᱵᱟᱲᱟ ᱦᱩᱭᱩᱜ ᱠᱟᱱᱟ᱾ ᱵᱤᱴᱤ ᱡᱚᱠᱷᱟᱨ ᱡᱚᱢᱟᱜ ᱠᱚ ᱟᱹᱜᱩ ᱵᱟᱲᱟ ᱦᱩᱭᱱᱟ᱾ ᱛᱤᱸᱜᱩ ᱟᱠᱟᱱᱟᱞᱮ, ᱴᱤᱠᱤᱴ ᱧᱟᱢᱚᱜᱼᱟ ᱪᱮ ᱵᱟᱝ ᱞᱟᱹᱭ ᱢᱮ? ᱮᱭ, ᱴᱤᱠᱤᱴ ᱧᱟᱢᱚᱜᱼᱟ ᱪᱮ ᱵᱟᱝᱟ? ᱵᱟᱭ ᱧᱟᱢᱚᱜᱼᱟ? ᱱᱚᱣᱟ ᱯᱷᱟᱥᱴ ᱠᱷᱚᱱ ᱜᱮ ᱢᱮᱱᱮᱫᱼᱟ ᱵᱟᱭ ᱧᱟᱢᱚᱜᱼᱟ᱾ ᱮᱠᱪᱩᱭᱮᱞᱤ ᱱᱚᱰᱮᱱᱤᱡ ᱩᱱᱤ ᱥᱤᱠᱩᱨᱤᱴᱤ ᱦᱚᱲ ᱦᱚᱸ ᱢᱮᱱᱮᱫᱼᱟᱭ, ᱢᱟᱱᱮ ᱚᱱᱞᱟᱭᱤᱱ ᱛᱮᱜᱮ ᱡᱚᱛᱚ ᱠᱚ ᱵᱩᱠᱤᱝᱮᱜᱼᱟ ᱟᱨ ᱚᱯᱷᱞᱟᱭᱤᱱ ᱫᱚ ᱵᱟᱭ ᱧᱟᱢᱚᱜ ᱠᱟᱱᱟ᱾ ᱩᱱᱤ ᱜᱮ ᱢᱮᱱᱮᱫᱼᱟᱭ, ᱮᱱᱠᱷᱟᱱ ᱫᱚ ᱧᱟᱢᱚᱜᱼᱟ ᱪᱮ ᱵᱟᱝ? ᱦᱮᱸ ᱥᱮ ᱟᱯᱮ? କ'ଣ? 25 ବର୍ଷର ଏକ୍ସପିରିଏନ୍ସ ଅଛି, ଆଗରୁ କହିଦେଉଛି। ᱢᱟᱱᱮ 25 ᱵᱚᱨᱥᱚ ᱨᱮᱱᱟᱜ ᱮᱠᱥᱯᱤᱨᱤᱭᱮᱱᱥ ᱢᱮᱱᱟᱜᱼᱟ ᱛᱤᱧ ᱱᱚᱣᱟ ᱢᱩᱵᱷᱤ ᱤᱭᱟᱹ ᱨᱮᱱᱟᱜ, ᱛᱚ ᱤᱧ ᱵᱷᱟᱹᱵᱤᱭᱟ ᱵᱟᱭ ᱧᱟᱢᱚᱜᱼᱟᱭ ᱢᱮᱱᱮᱜᱼᱟ᱾ ᱛᱚ ᱧᱮᱞ ᱟᱵᱚ, ᱡᱩᱫᱤ ᱵᱟᱭ ᱧᱟᱢ ᱠᱷᱟᱱ ᱜᱟᱯᱟ ᱵᱚᱱ ᱦᱤᱡᱩᱜᱼᱟ ᱟᱫᱚ᱾ ᱛᱚ ᱟᱨ ᱚᱱᱟ ᱡᱚᱴᱟᱣ ᱛᱟᱹᱠᱤᱱ ᱦᱟᱸᱜ ᱠᱤᱱ ᱦᱤᱡᱩᱜ ᱞᱟᱹᱜᱤᱫ ᱥᱚᱥᱢᱤᱛᱟ ᱥᱟᱞᱟᱜ᱾ ᱛᱚ ᱥᱚᱥᱢᱤᱛᱟ ᱟᱨ ᱱᱟᱦᱟᱜ ᱵᱷᱟᱭ ᱛᱟᱹᱠᱤᱱ ᱱᱟᱦᱟᱜ ᱠᱤᱱ ᱦᱤᱡᱩᱜ ᱞᱟᱹᱜᱤᱫ ᱱᱟᱦᱟᱜ᱾ ᱛᱚ ᱩᱱᱠᱤᱱ ᱞᱮ ᱣᱮᱴ ᱟᱠᱟᱫ ᱠᱤᱱᱟ ᱟᱨ ᱤᱱᱟᱹᱜ ᱛᱮ ᱱᱚᱰᱮ ᱦᱚᱸ ᱱᱟᱦᱟᱜ ᱠᱷᱩᱞᱟᱹᱭᱟᱠᱚ᱾ ᱮᱠᱪᱩᱭᱮᱞᱤ ᱟᱞᱮ ᱦᱚᱨᱚᱵᱚᱨᱚ ᱞᱮ ᱦᱮᱡ ᱮᱱᱟ᱾ ᱟᱨ ᱦᱚᱨᱚᱵᱚᱨᱚ ᱪᱮᱫ ᱠᱷᱟᱹᱛᱤᱨ ᱞᱮ ᱦᱮᱡ ᱮᱱᱟ ᱡᱮ ᱴᱤᱠᱤᱴ ᱵᱟᱭ ᱧᱟᱢᱚᱜ ᱠᱷᱟᱹᱛᱤᱨ ᱦᱚᱨᱚᱵᱚᱨᱚ ᱞᱮ ᱦᱮᱡ ᱮᱱᱟ᱾ ᱚᱱᱞᱟᱭᱤᱱ ᱯᱷᱟᱥᱴ ᱞᱮ ᱧᱮᱞ ᱠᱮᱜᱼᱟ, ᱚᱱᱞᱟᱭᱤᱱ ᱨᱮ ᱪᱮᱫ ᱦᱚᱸ ᱵᱟᱭ ᱫᱮᱠᱷᱟᱣ, ᱯᱩᱨᱟᱹ ᱯᱷᱩᱞ᱾ ᱛᱚ ᱵᱷᱟᱹᱵᱤ ᱠᱮᱜᱼᱟ ᱞᱮ ᱪᱟᱞᱚ ᱠᱟᱲᱮ ᱚᱯᱷᱞᱟᱭᱤᱱ ᱦᱚᱸ ᱠᱟᱹᱴᱤᱡ ᱠᱚ ᱫᱚᱦᱚ ᱧᱚᱜ ᱠᱟᱜᱼᱟ᱾ ᱛᱚ ᱚᱱᱟ ᱠᱷᱟᱹᱛᱤᱨ ᱱᱟᱦᱟᱜ ᱞᱮ ᱦᱮᱡ ᱟᱠᱟᱱᱟ᱾ ᱚᱯᱷᱞᱟᱭᱤᱱ ᱨᱮ ᱯᱟᱪᱮ ᱵᱟᱨᱭᱟ ᱯᱮᱭᱟ ᱜᱟᱱ ᱠᱚ ᱫᱚᱦᱚ ᱠᱟᱜᱼᱟ᱾ ᱛᱚ ᱚᱱᱟ ᱠᱷᱟᱹᱛᱤᱨ ᱞᱮ ᱦᱮᱡ ᱥᱮᱴᱮᱨ ᱟᱠᱟᱱᱟ ᱱᱟᱦᱟᱜ᱾ ᱟᱞᱮ ᱯᱷᱟᱥᱴ ᱨᱮ, ᱩᱱᱠᱤᱱ ᱫᱚ ᱱᱟᱦᱟᱜ ᱠᱤᱱ ᱦᱤᱡᱩᱜ ᱠᱟᱱᱟ᱾ ᱱᱚᱰᱮ ᱧᱮᱞ ᱫᱟᱲᱮᱭᱟᱜ ᱠᱟᱱᱟ ᱯᱮ ᱥᱳ ᱴᱟᱭᱤᱢ ᱠᱚ, ᱡᱩᱨᱟᱥᱤᱠ ᱣᱟᱨᱞᱰ ᱚᱸᱰᱮ ᱧᱮᱞ ᱫᱟᱲᱮᱭᱟᱜ ᱠᱟᱱᱟ ᱯᱮ᱾ ᱱᱚᱣᱟ ᱫᱚ 9:15 ᱠᱷᱚᱱᱟᱜ ᱢᱮᱱᱟᱜᱼᱟ ᱟᱨ 6:15 ᱨᱮ ᱵᱚ ᱵᱷᱩᱛᱚ ᱵᱷᱩᱛᱚ ᱯᱮ ᱧᱮᱞ ᱫᱟᱲᱮᱭᱟᱜ ᱠᱟᱱ ᱜᱮᱭᱟ ᱱᱟᱦᱟᱜ᱾ ᱟᱨ ᱛᱤᱱᱟᱹᱜ ᱜᱷᱟᱹᱲᱤᱡ ᱣᱮᱴ ᱦᱚᱪᱚ ᱟᱠᱟᱫ ᱞᱮᱭᱟ ᱠᱚ, ᱵᱟᱠᱚ ᱠᱷᱩᱞᱟᱹᱣᱮᱫᱼᱟ, ᱠᱷᱩᱞᱟᱹᱣ ᱜᱮ ᱮᱱᱟᱝ ᱠᱷᱚᱱᱟᱜ᱾ ᱟᱨ ᱱᱚᱣᱟ ᱯᱟᱥᱴᱟ ᱨᱮ ᱯᱩᱨᱟᱹ ᱦᱚᱲ ᱠᱚᱦᱚᱸ ᱯᱩᱨᱟᱹ ᱠᱚ ᱡᱟᱨᱣᱟ ᱟᱠᱟᱱᱟ᱾ ᱱᱩᱠᱩ ᱫᱚ ᱚᱱᱞᱟᱭᱤᱱ ᱴᱤᱠᱤᱴ ᱟᱠᱟᱫ ᱠᱚ ᱢᱟᱲᱟᱝ ᱨᱮ᱾ ᱥᱚᱥᱢᱤᱛᱟ ᱛᱟᱠᱚ ᱠᱚ ᱥᱮᱴᱮᱨᱚᱜ ᱠᱟᱱᱟ᱾ ᱚ ᱦᱚ, ᱩᱱᱤ ᱪᱟᱞᱟᱣ ᱜᱚᱫ ᱟᱠᱟᱱᱟ ᱛᱤᱱ ᱨᱮ ᱩᱱᱠᱩ ᱥᱟᱞᱟᱜ ᱧᱟᱯᱟᱢ ᱞᱟᱹᱜᱤᱫ ᱛᱮ᱾ ᱦᱮᱞᱳ᱾ ᱦᱩᱭᱮᱱ ᱜᱮᱭᱟ ᱟᱫᱷᱟ ᱜᱷᱚᱱᱴᱟ ᱜᱟᱱ᱾ ᱟᱢᱮ ᱛᱚ 5:15 ᱨᱮ ᱟᱥᱤᱪᱩ᱾ 5:15। ଫୋନ କଲି ଯେତେବେଳେ ବାହାରିଥିଲି। ହେଁ? ଆରେ। ନା ପରା ଖୋଲି ନାହିଁ, ସେଠି ୱେଟ୍ କରିଛନ୍ତି ସେତେବେଳୁ। ସେ ସାଢ଼େ ଇଏରୁ ୱେଟ୍ କରିଛନ୍ତି, 5:30ରୁ ୱେଟ୍ କରିଛନ୍ତି, ଏବେ ତକ ଖୋଲି ନାହାନ୍ତି। ସେଇଟା। ᱱᱚᱛᱮ ᱨᱮ ᱥᱩᱥᱢᱤᱛᱟ ᱛᱮ ᱱᱤᱛᱚᱝ ᱦᱮᱡ ᱥᱮᱴᱮᱨ ᱟᱠᱟᱱᱟ, ᱧᱮᱞ ᱫᱟᱲᱮᱭᱟᱜ ᱠᱟᱱᱟ ᱯᱮ᱾ ᱱᱤᱛᱚᱝ ᱮᱱᱟᱝ ᱮ ᱦᱮᱡ ᱮᱱᱟ᱾ ᱪᱮᱫ ᱞᱮᱠᱟ ᱪᱟᱱᱥ ᱢᱟ, ᱢᱩᱵᱷᱤ ᱧᱮᱞ ᱞᱟᱹᱜᱤᱫ ᱛᱮ ᱟᱹᱰᱤ ᱠᱚᱡ ᱜᱮᱭᱟ ᱪᱟᱱᱥ, ᱪᱮᱫᱟᱜ ᱥᱮ ᱚᱱᱞᱟᱭᱤᱱ, ᱱᱮᱛᱟᱨ ᱢᱟ ᱚᱱᱞᱟᱭᱤᱱ ᱡᱩᱜᱽ ᱠᱟᱱᱟ, ᱡᱚᱛᱚ ᱜᱮ ᱚᱱᱞᱟᱭᱤᱱ ᱛᱮ ᱢᱟᱲᱟᱝ ᱠᱚ ᱵᱩᱠᱤᱝ ᱮᱜᱼᱟ᱾ ᱚᱱᱞᱟᱭᱤᱱ ᱛᱚ ᱮᱠᱪᱩᱭᱮᱞᱤ ᱮᱱᱟᱝ ᱦᱚᱸ ᱚᱱᱞᱟᱭᱤᱱ ᱛᱮ ᱧᱮᱞ ᱦᱩᱭᱩᱜ ᱠᱟᱱ ᱛᱟᱦᱮᱸᱫ ᱫᱚ, ᱴᱤᱠᱤᱴ ᱡᱚᱛᱚ ᱚᱱᱞᱟᱭᱤᱱ ᱛᱮ ᱜᱚᱴᱟ ᱨᱮ ᱯᱨᱟᱭ᱾ ᱯᱨᱟᱭ ᱡᱚᱛᱚ ᱦᱚᱞ ᱨᱮ, ᱩᱱᱟᱹᱜ ᱰᱷᱮᱨ ᱦᱚᱞ ᱢᱮᱱᱟᱜ ᱨᱮᱦᱚᱸ, ᱢᱟᱱᱮ ᱯᱨᱟᱭ᱾ ᱟᱨᱦᱚᱸ ᱡᱚᱫᱤ ᱦᱚᱸ ᱚᱠᱟ ᱢᱚᱞ ᱨᱮᱭᱟᱜ ᱢᱮᱱᱟᱜᱼᱟ, ᱚᱱᱟ ᱦᱚᱸ ᱢᱤᱫᱴᱮᱡ ᱴᱤᱠᱤᱴ ᱜᱮ 600 ᱛᱤᱱᱟᱹᱜ ᱠᱟᱛᱮ᱾ ᱚᱠᱚᱭ ᱧᱮᱞᱮᱭᱟ ᱩᱱᱟᱹᱜ ᱮᱢ ᱠᱟᱛᱮ ᱫᱚ, ᱢᱟᱥᱮ? ᱩᱱᱠᱩ ᱫᱚ ᱢᱟᱱᱮ ᱯᱩᱨᱟᱹ ᱵᱤᱡᱽᱱᱮᱥᱢᱮᱱ ᱠᱚ ᱩᱱᱠᱩ ᱫᱚ᱾ ᱟᱵᱚ ᱞᱮᱠᱟᱱ ᱧᱮᱞ ᱞᱮᱠᱟᱱ ᱫᱚ ᱮᱠᱪᱩᱭᱮᱞᱤ ᱪᱮᱫ ᱦᱚᱸ ᱵᱟᱝᱟ᱾ ᱛᱮᱦᱮᱧ ᱜᱮᱥᱮ ᱵᱟᱢ ᱧᱮᱞᱟ, ᱟᱨ ᱢᱤᱫ ᱫᱤᱱ ᱩᱱᱟᱹᱜ ᱴᱟᱠᱟ ᱢᱤᱫ ᱦᱚᱲ ᱮᱢ ᱠᱟᱛᱮ ᱪᱮᱫᱟᱜ ᱮᱢ ᱧᱮᱞᱟ? ᱧᱟᱢᱚᱜ ᱠᱟᱱ ᱜᱮᱭᱟ, ᱚᱛᱤ ᱤᱭᱟᱹ ᱵᱟᱝ ᱛᱟᱦᱮᱱ ᱢᱟᱱᱮ ᱮᱴᱟᱜ ᱨᱮᱦᱚᱸ ᱠᱚᱢ ᱫᱟᱢ ᱛᱮ ᱧᱟᱢᱚᱜ ᱠᱟᱱ ᱜᱮᱭᱟ᱾ ᱛᱚ ᱚᱸᱰᱮ ᱢᱚᱞ ᱨᱮ ᱪᱟᱞᱟᱣ, ᱢᱚᱞ ᱨᱮᱫᱚ ᱪᱮᱫ, ᱮᱠᱪᱩᱭᱮᱞᱤ ᱤᱭᱟᱹ ᱦᱟᱱᱟ ᱱᱟᱣᱟ ᱠᱚ ᱢᱟᱱᱮ ᱠᱚ ᱤᱭᱟᱹᱭᱟ ᱪᱮ, ᱠᱟᱴᱟᱣ ᱟᱠᱚ ᱯᱩᱭᱥᱟᱹ ᱦᱟᱱᱟ ᱱᱟᱣᱟ ᱛᱮ᱾ ᱮᱥᱮ ᱢᱟ ᱜᱚᱴᱟ ᱜᱮ, ᱵᱟᱴ ᱚᱸᱰᱮ ᱫᱚ ᱫᱟᱢ ᱜᱮᱭᱟ, ᱢᱟᱱᱮ ᱢᱚᱞ ᱠᱚᱨᱮ ᱫᱚ ᱟᱹᱰᱤ ᱜᱮ ᱫᱟᱢ ᱜᱮᱭᱟ ᱢᱩᱵᱷᱤ ᱧᱮᱞ ᱠᱚᱫᱚ᱾ ᱛᱚ ᱱᱤᱛᱚᱜ ᱱᱚᱰᱮ ᱱᱟᱦᱟᱜ ᱞᱮ ᱠᱮᱱᱥᱮᱞ ᱮᱱᱟ, ᱡᱩᱫᱤ ᱵᱟᱞᱮ ᱧᱟᱢ ᱠᱷᱟᱱ ᱱᱟᱦᱟᱜ ᱟᱫᱚ ᱪᱮᱫ ᱵᱚᱱ ᱪᱤᱠᱟᱹᱭᱟ? ᱚᱠᱟ ᱥᱮᱫ ᱯᱞᱟᱱᱤᱝ ᱞᱟᱹᱭ ᱢᱮ᱾ ᱡᱟᱦᱟᱸ ᱥᱮᱫ ᱜᱮ ᱫᱟᱬᱟ ᱵᱟᱲᱟ ᱦᱩᱭ ᱠᱟᱛᱮ ᱨᱩᱣᱟᱹᱲ ᱦᱩᱭᱩᱜᱼᱟ, ᱟᱨ ᱢᱚᱞ ᱵᱚᱱ ᱪᱟᱞᱟᱜᱼᱟ, ᱢᱚᱞ ᱵᱚᱱ ᱪᱟᱞᱟᱜᱼᱟ, ᱡᱚᱢ ᱵᱟᱲᱟ ᱠᱟᱛᱮ ᱵᱚᱱ ᱦᱮᱡ ᱨᱩᱣᱟᱹᱲᱟ, ᱟᱨ ᱪᱮᱫ ᱮᱢ ᱪᱤᱠᱟᱹᱭᱟ? ᱟᱨ ᱛᱮᱦᱮᱧ ᱜᱮ ᱩᱱᱟᱹᱜ ᱫᱤᱱ ᱠᱷᱚᱱᱟᱜ ᱫᱟᱜᱮᱜᱼᱟᱭ, ᱫᱤᱱ ᱜᱮ, ᱛᱮᱦᱮᱧ ᱜᱮ ᱠᱟᱹᱴᱤᱡ ᱮ ᱛᱷᱤᱨ ᱧᱚᱜ ᱟᱠᱟᱫᱼᱟ, ᱦᱮᱸ ᱥᱮ? ᱛᱮᱦᱮᱧ ᱜᱮ᱾ ᱛᱚᱵᱮ ᱨᱮᱦᱚᱸ ᱤᱧᱤᱧ ᱢᱮᱱᱟ, ᱤᱧ ᱜᱮ ᱩᱰᱩᱠᱚᱜ ᱡᱚᱠᱷᱟ, ᱦᱚᱞᱟ ᱦᱚᱸ ᱫᱟᱬᱟᱱ ᱩᱰᱩᱠᱚᱜ ᱡᱚᱠᱷᱟ ᱫᱟᱜ ᱥᱴᱟᱨᱴ ᱮᱱᱟ᱾ ᱛᱮᱦᱮᱧ ᱦᱚᱸ ᱢᱮᱱᱮ ᱢᱟᱲᱟᱝ ᱫᱚ ᱛᱷᱤᱨ ᱞᱟᱜᱼᱟᱭ, ᱱᱤᱛᱚᱜ ᱟᱞᱮ ᱩᱰᱩᱠ ᱡᱚᱠᱷᱟ ᱜᱮ ᱫᱟᱜ ᱮᱦᱚᱵ᱾ ᱫᱟᱜ ᱮᱦᱚᱵᱮᱜᱼᱟ, ᱟᱨ ᱢᱮᱱᱮ ᱪᱤ, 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 ᱵᱟᱭ ᱜᱟᱱᱚᱜᱼᱟ, ᱱᱚᱝᱠᱟ ᱫᱚ ᱵᱟᱭ ᱠᱟᱹᱴᱤᱡ ᱠᱟᱹᱴᱤᱡ ᱧᱩᱨ ᱜᱚᱫ ᱠᱮᱭᱟ ᱢᱤᱫᱴᱟᱝ ᱵᱟᱨᱭᱟ, ᱟᱨ ᱵᱟᱭ ᱧᱩᱨ ᱟᱫᱚ ᱜᱤᱫᱽᱨᱟᱹ ᱢᱮᱥᱟ ᱥᱮ, ᱟᱹᱞᱤᱧ ᱫᱚ ᱩᱱᱤ ᱡᱚᱠᱷᱟ ᱨᱮᱫᱚ ᱤᱭᱟᱹ ᱞᱤᱧ ᱟᱹᱜᱩ ᱟᱠᱟᱫᱼᱟ, ᱨᱮᱱᱤᱠᱳᱴ ᱞᱤᱧ ᱟᱹᱜᱩ ᱛᱚᱨᱟ ᱟᱠᱟᱫᱼᱟ᱾ ᱟᱨ ᱟᱹᱞᱤᱧ ᱡᱚᱠᱷᱟ ᱫᱚ ᱪᱟᱛᱚᱢ, ᱡᱩᱫᱤ ᱵᱟᱭ ᱪᱟᱱᱥ ᱫᱟᱜ ᱠᱮᱫ ᱠᱷᱟᱱ ᱵᱚᱦᱚᱜ ᱫᱚᱞᱤᱧ ᱩᱢᱩᱞ ᱠᱟᱜᱼᱟ᱾ ᱪᱮᱫ ᱞᱮᱠᱟ ᱵᱟᱭᱤᱠ ᱛᱮᱜᱮ ᱯᱮ ᱦᱮᱡ ᱟᱠᱟᱱᱟ, ᱵᱟᱭᱤᱠ ᱛᱮᱜᱮ? ᱥᱠᱩᱴᱤ᱾ ᱟᱪᱪᱷᱟ, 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 ᱟᱨᱚ ᱢᱟᱲᱟᱝ ᱨᱮ ᱵᱤᱱ ᱫᱩᱲᱩᱵᱼᱟ? ᱦᱳᱭ᱾ ᱛᱟᱞᱟ ᱨᱮ᱾ ᱛᱟᱞᱟ ᱨᱮᱞᱤᱧ ᱫᱩᱲᱩᱵ ᱠᱟᱭᱟ ᱩᱱᱤ ᱴᱷᱮᱱ᱾ ᱟᱨ ᱟᱹᱞᱤᱧ ᱵᱟᱱᱟ ᱦᱚᱲ ᱞᱤᱧ ᱪᱟᱛᱚᱢ ᱠᱟᱜᱼᱟ, ᱠᱷᱟᱹᱞᱤ ᱵᱚᱦᱚᱜ ᱠᱚᱜᱮ ᱟᱞᱚ ᱨᱚᱦᱚᱲ ᱞᱚᱦᱚᱫᱚᱜ ᱢᱟ, ᱦᱚᱲᱢᱚ ᱠᱚᱫᱚ ᱞᱚᱦᱚᱫᱚᱜ ᱨᱮᱦᱚᱸ ᱢᱚᱡᱟ ᱜᱮ ᱵᱩᱡᱷᱟᱹᱜᱼᱟ᱾ ᱟᱞᱮ ᱚᱱᱠᱟ ᱠᱟᱛᱮ᱾ ᱛᱚ ᱱᱤᱛᱚᱜ ᱟᱹᱰᱤ ᱥᱟᱸᱜᱮ ᱦᱚᱲ ᱠᱚ ᱦᱤᱡᱩᱜ ᱠᱟᱱᱟ, ᱪᱮᱫᱟᱜ ᱥᱮ ᱱᱩᱠᱩ ᱢᱟᱲᱟᱝ ᱨᱮ, ᱵᱟᱝᱟ, ᱢᱟᱲᱟᱝ ᱨᱮᱠᱚ ᱚᱱᱞᱟᱭᱤᱱ ᱠᱚ ᱴᱤᱠᱤᱴ ᱟᱠᱟᱫ ᱯᱟᱞᱮ ᱱᱩᱠᱩ᱾ ᱦᱳᱭ, ᱦᱳᱭ᱾ ᱡᱮ ᱵᱟᱝᱟ, ᱩᱱᱤ ᱦᱚᱸ ᱢᱟᱲᱟᱝ ᱠᱷᱚᱱ ᱜᱮ ᱢᱮᱱᱮᱫ ᱛᱟᱦᱮᱸᱫ, ᱚᱱᱞᱟᱭᱤᱱ ᱴᱤᱠᱤᱴ ᱠᱟᱜ ᱠᱷᱟᱱ ᱜᱮ ᱩᱱᱟᱹᱜ ᱴᱮᱱᱥᱚᱱ ᱵᱟᱝᱟ᱾ ᱡᱩᱫᱤ ᱵᱟᱵᱚᱱ ᱧᱟᱢ ᱠᱷᱟᱱ ᱜᱟᱯᱟ ᱢᱮᱭᱟᱝ ᱟᱨ ᱫᱚᱦᱲᱟ ᱵᱚᱱ ᱚᱱᱞᱟᱭᱤᱱ ᱴᱤᱠᱤᱴ ᱠᱟᱛᱮ ᱵᱚᱱ ᱦᱤᱡᱩᱜᱼᱟ, ᱦᱮᱸ ᱪᱮ? ᱛᱚ ᱧᱟᱢ ᱟᱞᱮ ᱪᱮ ᱱᱟᱜ ᱵᱟᱝ? ᱟᱞᱮ ᱢᱟᱱᱮ ᱧᱟᱢᱚᱜ ᱜᱮᱭᱟ ᱱᱟᱜ ᱛᱚ᱾ ᱦᱮᱸ᱾ ᱟᱯᱮ ᱛᱟᱨᱟᱥᱤᱧ ᱞᱮᱱ ᱜᱮ ᱯᱟᱪᱮ ᱢᱩᱰ ᱠᱚ ᱟᱨᱚ ᱪᱮᱧᱡᱚᱜᱼᱟ ᱵᱟᱝ? ᱦᱚᱞᱟ ᱢᱟᱫᱷᱮᱨ ᱠᱤᱱ ᱨᱤᱞᱤᱡᱽ ᱟᱠᱟᱱᱟ ᱥᱮ ᱱᱚᱣᱟ ᱡᱳᱨᱟ ᱥᱮ, ᱟᱹᱰᱤ ᱥᱚᱠᱛᱚ ᱜᱮ ᱦᱚᱲ ᱠᱚ ᱵᱷᱤᱲᱚᱜ ᱠᱟᱱᱟ, ᱟᱹᱰᱤ ᱥᱚᱠᱛᱚ ᱜᱮ᱾ ᱟᱨ ᱵᱟᱝᱟ, ᱱᱚᱣᱟ ᱵᱷᱩᱵᱽᱱᱮᱥᱚᱨ ᱨᱮ ᱮᱠᱪᱩᱭᱮᱞᱤ ᱥᱚᱠᱛᱚ ᱜᱮᱠᱚ ᱧᱮᱞᱟ, ᱡᱮ ᱡᱟᱦᱟᱸ ᱛᱤᱥᱚᱜ ᱜᱮ ᱦᱤᱡᱩᱜ, ᱳᱰᱤᱭᱟᱱ, ᱦᱤᱱᱫᱤᱭᱟᱱ, ᱡᱷᱚᱛᱚ ᱨᱮᱜᱮ ᱡᱩᱫᱤ ᱵᱮᱥ ᱫᱷᱟᱨᱟ ᱢᱩᱵᱷᱤ ᱛᱟᱦᱮᱱ ᱠᱷᱟᱱ ᱫᱚ ᱡᱚᱛᱚ ᱦᱚᱲ ᱜᱮᱠᱚ ᱧᱮᱞᱟ᱾ ᱟᱨ ᱪᱮᱫ ᱥᱟᱱᱰᱮ ᱠᱚᱨᱮ ᱱᱚᱝᱠᱟ ᱪᱷᱩᱴᱤ ᱫᱤᱱ ᱠᱚᱨᱮ ᱪᱮᱫ ᱠᱚ ᱪᱤᱠᱟᱹᱭᱟ? ᱴᱟᱭᱤᱢ ᱯᱟᱥ ᱞᱟᱹᱜᱤᱫ? ᱯᱷᱮᱢᱤᱞᱤ ᱠᱚ ᱚᱲᱟᱜ ᱨᱮ ᱫᱩᱲᱩᱵ ᱫᱩᱲᱩᱵ ᱛᱮᱠᱚ ᱵᱳᱨ ᱠᱚᱜᱼᱟ᱾ ᱦᱚᱸ᱾ ᱪᱷᱩᱴᱤ ᱜᱮᱠᱚ ᱠᱚᱭᱚᱜ ᱠᱟᱜᱼᱟ᱾ ᱮᱠᱪᱩᱭᱮᱞᱤ ᱡᱚᱛᱚ ᱜᱮ ᱪᱷᱩᱴᱤ ᱫᱤᱱ ᱜᱮᱠᱚ ᱠᱚᱭᱚᱜ ᱠᱟᱜᱼᱟ᱾ ᱪᱷᱩᱴᱤ ᱞᱮᱱᱠᱷᱟᱱ ᱥᱮ ᱛᱚᱵᱮ ᱮᱱᱟᱝ, ᱦᱚᱸ᱾ ᱩᱱᱤ ᱠᱚᱭᱚᱜ ᱦᱚᱨ ᱠᱟᱜᱼᱟ ᱠᱚ᱾ ᱪᱷᱩᱴᱤᱭᱮᱱ ᱠᱷᱟᱱ ᱫᱚ ᱤᱭᱟᱹ᱾ ᱪᱚᱞᱚ᱾ ᱪᱷᱩᱴᱤᱭᱮᱱ ᱠᱷᱟᱱ ᱫᱚ ᱟᱫᱚ ᱚᱲᱟᱜ ᱨᱮᱫᱚ ᱵᱟᱝ ᱛᱟᱦᱮᱸ ᱥᱟᱱᱟᱭᱟ᱾ ᱪᱚᱞᱚ ᱢᱩᱵᱷᱤ ᱧᱮᱞ, ᱦᱮᱸ ᱪᱮ? ᱢᱩᱵᱷᱤ ᱧᱮᱞ ᱵᱟᱠᱷᱟᱱ ᱫᱟᱬᱟᱱ᱾ ᱵᱟᱠᱷᱟᱱ ᱫᱟᱬᱟᱱ᱾ ᱦᱮᱸ, ᱚᱱᱟᱜᱮ ᱠᱚᱭᱚᱜ ᱦᱚᱨ ᱛᱤᱥᱚᱜ ᱪᱷᱩᱴᱤ ᱦᱤᱡᱩᱜ ᱠᱟᱱᱟ ᱵᱟᱝ, ᱦᱮᱸ? ᱛᱚ ᱱᱮᱛᱟᱨ ᱫᱷᱟᱨᱟ ᱜᱮ ᱟᱞᱮ ᱢᱩᱵᱷᱤ ᱧᱮᱞ ᱠᱚᱞᱮ ᱥᱴᱟᱨᱴ ᱟᱠᱟᱫᱟ᱾ ᱢᱟᱲᱟᱝ ᱫᱚ ᱜᱤᱫᱽᱨᱟᱹ ᱦᱩᱰᱤᱧ ᱧᱚᱜ ᱜᱮ ᱛᱟᱦᱮᱸ ᱠᱟᱱᱟ᱾ ᱩᱱ ᱡᱚᱠᱷᱚᱱ ᱫᱚ ᱵᱟᱞᱮ ᱦᱮᱡ ᱵᱟᱲᱟ ᱛᱟᱦᱮᱸᱫ᱾ ᱱᱚᱜᱼᱚᱭ ᱦᱚᱞᱟ ᱢᱟᱦᱫᱮᱨ ᱠᱷᱚᱱ ᱜᱮ ᱥᱴᱟᱨᱴ ᱠᱟᱹᱧ, ᱵᱟᱠᱷᱟᱱ ᱯᱨᱟᱭ ᱢᱟᱲᱟᱝ ᱫᱚ ᱢᱟᱱᱮ ᱪᱷᱩᱴᱤ ᱠᱷᱟᱱ ᱜᱮ ᱯᱷᱤᱞᱢ ᱧᱮᱞ ᱢᱟᱱᱮ ᱟᱢ ᱫᱚ 3 ᱵᱚᱨᱥᱚ ᱜᱟᱱ ᱦᱩᱭᱱᱟ ᱯᱟᱞᱮ ᱫᱚ ᱵᱟᱹᱧ ᱧᱮᱞ ᱟᱠᱟᱫᱼᱟ, ᱵᱟᱢ ᱧᱮᱞ ᱟᱠᱟᱫᱼᱟ᱾ ᱩᱱᱤ ᱫᱚ ᱚᱱᱮ ᱦᱮᱡ ᱞᱮᱱ ᱫᱚᱵᱚᱱ ᱱᱚᱣᱟ ᱤᱭᱟᱹ ᱯᱷᱤᱞᱢ, ᱵᱚᱦᱩ ᱵᱩᱴᱩ ᱵᱩᱴᱟ ᱧᱮᱞ, ᱩᱱ ᱡᱚᱠᱷᱚᱱ ᱥᱴᱟᱨᱴ ᱠᱮᱫᱟᱹᱧ ᱱᱟᱦᱟᱜ᱾ ᱯᱷᱟᱥᱴ᱾ ᱢᱟᱱᱮ ᱜᱤᱫᱽᱨᱟᱹ ᱥᱮᱬᱟ ᱯᱚᱨᱮ 3 ᱵᱚᱨᱥᱚ ᱯᱚᱨᱮ ᱱᱟᱦᱟᱜ ᱧᱮᱞ ᱠᱮᱫᱟ᱾ ᱟᱨ ᱟᱹᱞᱤᱧ ᱫᱚ ᱛᱟᱦᱮᱸ ᱫᱚ, ᱤᱧ ᱫᱚ ᱢᱟᱲᱟᱝ ᱠᱷᱚᱱ, ᱢᱟᱱᱮ, ᱢᱩᱵᱷᱤ ᱛᱟᱹᱞᱤᱧ ᱟᱹᱞᱤᱧᱟᱜ ᱵᱟᱭ ᱢᱮᱪᱚᱜᱼᱟ᱾ ᱢᱩᱵᱷᱤ ᱛᱟᱹᱞᱤᱧ ᱵᱟᱭ ᱢᱮᱪᱚᱜᱼᱟ ᱛᱟᱦᱮᱸ ᱫᱚ᱾ ᱛᱚ, ᱟᱡ ᱢᱟ ᱯᱷᱟᱭᱴᱤᱝ ᱠᱚᱜᱮ ᱡᱟᱹᱥᱛᱤ ᱧᱮᱞᱟ ᱥᱮ, ᱤᱧ ᱢᱟ ᱠᱚᱢᱮᱰᱤ ᱠᱚ, ᱵᱷᱩᱛᱚ ᱠᱚ, ᱚᱱᱟ ᱠᱚᱜᱮᱧ ᱧᱮᱞᱟ᱾ ᱛᱚ ᱚᱱᱟ ᱠᱷᱟᱹᱛᱤᱨ ᱛᱮ ᱟᱫᱚ ᱵᱟᱹᱞᱤᱧ ᱦᱮᱡ ᱵᱟᱲᱟᱜᱼᱟ ᱛᱟᱦᱮᱸᱫ ᱵᱟᱲᱟ ᱫᱚ᱾ ᱤᱧ ᱫᱚ ᱞᱟᱥᱴ ᱪᱮᱫ ᱪᱚᱝ KGF film ᱧᱮᱞᱤᱧ ᱦᱮᱡ ᱞᱮᱱᱟ᱾ KGF? ᱡᱟᱦᱟᱸ ᱠᱤ ᱵᱮᱵᱤ ᱦᱩᱭᱩᱜ ᱢᱟᱲᱟᱝ᱾ ᱚ, ᱟᱪᱪᱷᱟ, ᱟᱹᱰᱤ ᱫᱤᱱ ᱠᱚ ᱦᱩᱭᱮᱱᱟ᱾ KGF film ᱧᱮᱞᱤᱧ ᱦᱮᱡ ᱞᱮᱱ ᱛᱟᱦᱮᱸᱫ, ᱚᱱᱟᱜᱮ ᱞᱟᱥᱴ ᱯᱷᱤᱞᱢ ᱛᱟᱦᱮᱸ ᱧᱮᱞ ᱠᱟᱱᱟ᱾ ᱱᱟᱦᱟᱜ, ᱛᱟᱨᱯᱚᱨᱮ ᱤᱱᱟᱹ ᱯᱚᱨᱮᱭᱟᱜ ᱱᱤᱛᱚᱝ᱾ ᱵᱚᱞᱚ ᱤᱫᱤᱭᱮᱱ ᱜᱮᱭᱟ ᱠᱚ ᱦᱚᱲ, ᱟᱫᱚ ᱱᱤᱛᱚᱜ ᱫᱷᱟᱹᱵᱤᱡ ᱛᱮ ᱵᱟᱠᱚ ᱠᱷᱩᱞᱟᱹᱣᱮᱫᱼᱟ᱾ ᱵᱷᱟᱭ ᱛᱤᱠᱤᱱ ᱠᱤᱱ ᱨᱩᱣᱟᱹᱲ ᱦᱮᱡ ᱮᱱ ᱜᱮᱭᱟ ᱪᱮᱫ? ᱵᱟᱝ ᱪᱮᱫ? ᱵᱟᱝ ᱪᱮᱫ? ᱵᱟᱝ ᱪᱮᱫ ᱡᱮ? ᱠᱩᱞᱤ ᱞᱮᱠᱤᱱ᱾ ᱠᱩᱞᱤ ᱞᱮᱠᱟᱱ ᱠᱟᱱᱟ ᱪᱮᱫ? ᱪᱮᱫ ᱠᱚ ᱢᱮᱱᱮᱜᱼᱟ? ᱪᱮᱫ ᱠᱚ ᱢᱮᱱᱮᱜᱼᱟ? ᱟᱫᱚ ᱪᱮᱫ ᱟᱫᱚ ᱵᱮᱠᱟᱨ ᱠᱚ, ᱟᱵᱚ ᱫᱚ ᱥᱴᱟᱨᱴ ᱠᱷᱚᱱ ᱜᱮᱵᱚᱱ ᱧᱮᱞᱟ ᱪᱮ ᱟᱫᱚ? ᱱᱚᱣᱟ ᱦᱚᱞ ᱠᱚ ᱦᱳᱭ᱾ ᱰᱤᱥᱠᱟᱣᱩᱱᱴ ᱪᱟᱞᱩ, ᱰᱤᱥᱠᱟᱣᱩᱱᱴ ᱨᱮ᱾ ᱮᱲᱮ ᱠᱟᱱᱟ ᱵᱤᱱ ᱟᱹᱵᱤᱱ, ᱟᱹᱞᱤᱧ ᱡᱟᱦᱟᱸ ᱥᱮᱫ ᱜᱮ ᱤᱫᱤ ᱞᱤᱧ ᱢᱮ ᱵᱟᱪᱮ᱾ मतलब एक्सेप्ट कर रही है। ᱯᱷᱟᱭᱱᱟᱞᱤ ᱟᱞᱮᱭᱟᱜ ᱢᱩᱵᱷᱤ ᱧᱮᱞ ᱠᱮᱱᱥᱮᱞ ᱮᱱᱟ ᱛᱟᱞᱮ᱾ ᱯᱩᱨᱟᱹ ᱠᱮᱱᱥᱮᱞ᱾ ᱪᱮᱫᱟᱜ ᱡᱮ ᱴᱤᱠᱤᱴ ᱜᱮ ᱵᱟᱞᱮ ᱧᱟᱢ ᱞᱮᱫ᱾ ᱴᱤᱠᱤᱴ ᱜᱮ ᱵᱟᱞᱮ ᱧᱟᱢ ᱞᱮᱫ, ᱯᱩᱨᱟᱹ ᱠᱮᱱᱥᱮᱞ ᱠᱮᱜᱼᱟ ᱞᱮ ᱜᱟᱯᱟ ᱨᱮᱱᱟᱜ᱾ ᱮᱠᱪᱩᱭᱮᱞᱤ ᱟᱞᱮ ᱞᱮ ᱢᱮᱱᱮᱜᱼᱟ ᱯᱟᱪᱮ ᱚᱯᱷᱞᱟᱭᱤᱱ ᱛᱮ ᱧᱟᱢᱚᱜ ᱜᱮᱭᱟ ᱱᱟᱦᱟᱜ ᱯᱟᱞᱮᱱ, ᱚᱱᱟ ᱵᱷᱚᱨᱥᱟ ᱠᱷᱩᱞᱟᱹ ᱜᱮ ᱵᱟᱠᱚ ᱠᱷᱩᱞᱟᱹ ᱞᱟᱜᱼᱟ᱾ ᱮᱠᱪᱩᱭᱮᱞᱤ ᱚᱱᱞᱟᱭᱤᱱ ᱛᱮᱜᱮ ᱡᱚᱛᱚ ᱴᱤᱠᱤᱴ ᱪᱟᱵᱟᱭᱮᱱᱟ᱾ ᱚᱱᱞᱟᱭᱤᱱ ᱛᱮᱜᱮ ᱵᱟᱠᱚ ᱠᱷᱩᱞᱟᱹᱭᱮᱜᱼᱟ᱾ ᱚᱞᱨᱮᱰᱤ ᱴᱤᱠᱤᱴ ᱪᱟᱵᱟ ᱟᱠᱟᱱᱟ ᱟᱨ ᱟᱞᱮ ᱞᱮ ᱢᱮᱱᱮᱜᱼᱟ ᱵᱟᱭ ᱪᱟᱱᱥ ᱯᱟᱞᱮ ᱚᱯᱷᱞᱟᱭᱤᱱ ᱛᱮ ᱠᱤᱪᱷᱩ ᱠᱚ ᱫᱚᱦᱚ ᱠᱟᱜᱼᱟ᱾ ᱫᱚᱦᱚ ᱠᱟᱜᱼᱟ ᱠᱚ, ᱦᱳᱭ᱾ ᱚᱱᱟ ᱵᱷᱚᱨᱥᱟ ᱛᱮᱞᱮ ᱦᱮᱡ ᱮᱱᱟ᱾ ᱚᱱᱞᱟᱭᱤᱱ ᱛᱮᱜᱮ ᱯᱩᱨᱟᱹ ᱪᱟᱵᱟ ᱟᱠᱟᱱᱟ ᱥᱮ, ᱮᱱᱠᱷᱟᱱ ᱚᱯᱷᱞᱟᱭᱤᱱ ᱪᱮᱫᱟᱜ ᱠᱚ ᱫᱚᱦᱚᱭᱟ? ᱚᱱᱟ ᱢᱟ ᱠᱟᱛᱷᱟ ᱠᱟᱱ ᱜᱮ, ᱢᱟᱲᱟᱝ ᱨᱮ ᱚᱱᱟ ᱢᱟ ᱵᱟᱵᱚᱱ ᱵᱷᱟᱹᱵᱤ ᱞᱮᱫᱼᱟ, ᱥᱚᱡᱷᱮ ᱦᱮᱡ ᱮᱱᱟ ᱵᱚᱱ᱾ ᱡᱚᱛᱚ ᱠᱚ ᱠᱩᱞᱤ ᱠᱟᱱᱟ ᱚᱸᱰᱮ᱾ ᱴᱟᱴᱟ ᱛᱟᱱᱩ, ᱵᱮᱵᱤ ᱵᱟᱭ ᱵᱟᱭ ᱠᱚᱨ ᱫᱮ ᱛᱟᱱᱩ ᱠᱚ᱾ ᱵᱟᱭ ᱵᱟᱭ᱾ ᱮᱠᱪᱩᱭᱮᱞᱤ ᱨᱩᱣᱟᱹᱲ ᱠᱟᱱᱟᱞᱮ ᱡᱚᱛᱚ ᱦᱚᱲ ᱦᱟᱱᱛᱮ ᱱᱟᱛᱮ ᱱᱤᱛᱚᱝ ᱫᱚ᱾ ᱟᱨ ᱱᱩᱠᱩ ᱳᱞᱟ ᱛᱮᱠᱚ ᱦᱮᱡ ᱟᱠᱟᱱᱟ, ᱟᱞᱮ ᱱᱤᱛᱚᱜ ᱥᱠᱩᱴᱤ ᱛᱮ ᱪᱟᱞᱟᱜ ᱟᱞᱮ᱾ ᱯᱮᱱᱴ ᱴᱟᱭᱤᱯ ର ହବ କି ସ୍କର୍ଟ ଟାଇପ ର ଯୋଉ, ସ୍କର୍ଟ ଟାଇପ ର ହବନି? ଆଚ୍ଛା, ଦେଖାନ୍ତୁ ଏଇଟା। ମୋ ସାଇଜରେ ହେଇଯିବ ତ? ହଁ, ହେଇଯିବ ବୋଧେ। ᱨᱮᱱᱤᱠᱳᱴ ᱤᱫᱤ ᱦᱩᱭᱩᱜ ᱠᱟᱱᱟ᱾ ᱣᱟᱣ᱾ ଫୋନ୍ କରିପାରିଲେ ଆଉ ଗୋଟେ ସମସ୍ୟା ବି ଏଟା ହେଲା। ᱨᱮᱱᱠᱳᱴ ᱠᱚ ᱠᱤᱨᱤᱧ ᱵᱟᱲᱟ ᱦᱩᱭᱱᱟ, ᱟᱨ ᱨᱮᱱᱠᱳᱴ ᱠᱤᱨᱤᱧ ᱠᱟᱛᱮ ᱜᱮ ᱦᱚᱨᱚᱜ ᱦᱩᱭᱱᱟ, ᱪᱮᱫᱟᱜ ᱥᱮ ᱱᱤᱛᱚᱝ ᱫᱟᱜ ᱮ ᱧᱩᱨᱮᱜᱼᱟ᱾ ᱟᱨ ᱦᱚᱯᱚᱱ ᱵᱤᱴᱤ ᱱᱚᱣᱟᱭ ᱠᱤᱨᱤᱧ ᱟᱠᱟᱫ ᱛᱮ ᱦᱩᱭ ᱦᱩᱭ ᱟᱭ᱾ ᱯᱟᱝᱠᱷᱟ ᱞᱮᱠᱟ ᱟᱹᱪᱩᱨᱚᱜ ᱠᱟᱱᱟ ᱱᱚᱣᱟ, ᱯᱷᱮᱱ ᱞᱮᱠᱟ᱾ ᱟᱨ ᱦᱚᱯᱚᱱ ᱵᱤᱴᱤᱭᱟᱜ ᱫᱚ ᱮᱠᱪᱩᱭᱮᱞᱤ ᱨᱮᱱᱠᱳᱴ ᱠᱚ ᱟᱹᱜᱩ ᱞᱮᱱᱟ ᱛᱟᱦᱮᱸᱫ ᱚᱲᱟᱜ ᱠᱷᱚᱱ ᱜᱮ᱾ ᱟᱨ ବେବି, ଆମେ କୁଆଡ଼େ ଯାଇଥିଲୁ? ପାଠ? ᱪᱟᱞᱟᱣ ᱦᱩᱭᱩᱜ ᱠᱟᱱᱟ ᱱᱤᱛᱚᱜ, ᱢᱟᱱᱮ ᱨᱩᱣᱟᱹᱲ ᱦᱩᱭᱩᱜ ᱠᱟᱱᱟ᱾ ᱟᱨ ᱯᱷᱤᱞᱢ ᱠᱚᱢᱟ ᱵᱟᱞᱮ ᱧᱮᱞ ᱫᱟᱲᱮᱭᱟᱫᱟ᱾ ᱟᱫᱚ ᱱᱤᱛᱚᱜ ᱫᱚ ᱨᱩᱣᱟᱹᱲ ᱦᱩᱭᱩᱜ ᱠᱟᱱᱟ ᱚᱲᱟᱜ ᱥᱮᱫ ᱜᱮ ᱱᱟᱦᱟᱜ᱾ ᱟᱨ ᱚᱸᱰᱮ ᱠᱤᱨᱤᱧ ᱵᱟᱲᱟ ᱦᱩᱭᱱᱟ ᱚᱱᱟ ᱢᱟᱨᱠᱮᱴ ᱵᱤᱞᱰᱤᱝ ᱨᱮ᱾ ᱟᱨ ᱱᱤᱛᱚᱜ ᱫᱚ ᱟᱨᱦᱚᱸ ᱚᱱᱛᱮ ᱨᱮ ᱠᱟᱹᱴᱤᱡ ᱴᱩᱭᱠᱤᱞ ᱡᱚᱠᱷᱚᱱ ᱡᱚᱢᱟᱜ ᱠᱚ ᱤᱫᱤ ᱡᱚᱜᱚᱜ ᱟᱹᱞᱤᱧ ᱟᱨ ᱚᱲᱟᱜ ᱥᱮᱱ ᱦᱩᱭᱩᱜᱼᱟ᱾ ᱱᱤᱛᱚᱜ ᱫᱚ ᱚᱲᱟᱜ ᱥᱮᱴᱮᱨ ᱦᱩᱭᱱᱟ ᱱᱟᱦᱟᱜ ᱡᱚᱥᱴ, ᱟᱨ ᱯᱩᱨᱟᱹ ᱫᱟᱜ ᱧᱩᱨ ᱠᱮᱜᱼᱟᱭ ᱦᱟᱱᱛᱮ ᱵᱟᱦᱨᱮ ᱥᱮᱫ ᱨᱮ᱾ ᱛᱚ ᱟᱹᱞᱤᱧ ᱚᱸᱰᱮ ᱢᱟᱨᱠᱮᱴ ᱵᱤᱞᱰᱤᱝ ᱠᱷᱚᱱ ᱠᱤᱨᱤᱧ ᱟᱠᱟᱫ ᱞᱤᱧ ᱱᱚᱜᱼᱚᱭ ᱛᱚᱨᱟ ᱢᱤᱫᱴᱟᱝ ᱠᱞᱟᱪᱟᱨ, ᱰᱨᱮᱥ ᱠᱚ ᱞᱟᱹᱜᱤᱫ ᱛᱮ᱾ ᱟᱨ ᱱᱚᱜᱼᱚᱭ ᱛᱚᱨᱟ ᱢᱤᱫᱴᱟᱝ ᱱᱟᱭᱴᱤ ᱠᱤᱨᱤᱧ ᱟᱠᱟᱫ ᱞᱤᱧ᱾ ᱟᱨ ᱱᱚᱣᱟ ᱱᱟᱭᱴᱤ ᱤᱫᱤ ᱠᱮᱜᱼᱟᱭ 200 ᱴᱟᱠᱟ᱾ ᱦᱳᱭ ᱯᱮ ᱧᱮᱞ ᱫᱟᱲᱮᱭᱟᱜ ᱠᱟᱱᱟ, 200 ᱴᱟᱠᱟ᱾ ᱚᱸᱰᱮ ᱫᱚ ᱯᱩᱨᱟᱹ ᱠᱚᱢ ᱠᱚᱢ ᱨᱮᱴ ᱛᱮ ᱧᱟᱢᱚᱜ ᱜᱮᱭᱟ᱾ ᱟᱨ ᱱᱩᱠᱩ ᱯᱤᱱ ᱠᱤᱨᱤᱧ ᱠᱮᱫ ᱠᱚᱣᱟᱞᱤᱧ 20 ᱴᱟᱠᱟ ᱨᱮ᱾ ᱟᱨ ᱱᱚᱣᱟ ᱨᱮᱱᱤᱠᱳᱴ ᱢᱟ ᱦᱚᱨᱚᱜ ᱟᱠᱟᱫ ᱞᱤᱧ, ᱧᱮᱞ ᱫᱟᱲᱮᱭᱟᱜ ᱠᱟᱱᱟ ᱯᱮ᱾ ᱱᱚᱣᱟ ᱤᱫᱤ ᱠᱮᱜᱼᱟᱭ ᱛᱤᱱᱟᱹᱜ? 330 ᱴᱟᱠᱟ ᱤᱫᱤ ᱠᱮᱜᱼᱟ᱾ ᱟᱨ ᱚᱲᱟᱜ ᱥᱮᱴᱮᱨ ᱦᱩᱭᱱᱟ ᱱᱤᱛᱚᱝ ᱫᱚ᱾ ᱢᱩᱵᱷᱤ ᱠᱚᱢᱟ ᱵᱟᱞᱮ ᱧᱮᱞ ᱫᱟᱲᱮᱭᱟᱫᱟ, ᱢᱩᱵᱷᱤ ᱧᱮᱞ ᱯᱞᱟᱱᱤᱝ ᱛᱟᱦᱮᱸ ᱠᱟᱱᱟ ᱛᱟᱦᱮᱸ ᱫᱚ᱾ ᱚᱲᱟᱜ ᱥᱮᱴᱮᱨ ᱦᱩᱭᱱᱟᱞᱮ ᱟᱨ ᱥᱩᱥᱢᱤᱛᱟ ᱛᱤᱠᱤᱱ ᱦᱚᱸ ᱟᱹᱠᱤᱱ ᱪᱟᱞᱟᱣᱮᱱᱟ ᱠᱤᱱ ᱚᱱᱛᱮ ᱢᱟᱨᱠᱮᱴᱤᱝ ᱥᱮᱫ ᱜᱮ, ᱩᱱᱠᱩ ᱫᱚ ᱢᱮᱞᱟ ᱧᱮᱞ ᱠᱚ ᱪᱟᱞᱟᱣᱮᱱᱟ᱾ ᱛᱚ ᱟᱞᱮᱭᱟᱜ ᱦᱚᱸ ᱛᱟᱦᱮᱸ ᱢᱟᱨᱠᱮᱴᱤᱝ ᱛᱟᱦᱮᱸ ᱠᱟᱱᱟ, ᱥᱳ ᱚᱱᱟ ᱠᱷᱟᱹᱛᱤᱨ ᱚᱱᱟ ᱢᱟᱨᱠᱮᱴ ᱵᱤᱞᱰᱤᱝ ᱥᱮᱫ ᱪᱟᱞᱟᱣ ᱦᱩᱭᱱᱟ ᱟᱨ ᱱᱤᱛᱚᱝ ᱫᱚ ᱦᱮᱡ ᱮᱱᱟᱞᱮ ᱚᱲᱟᱜ ᱛᱮ᱾ ᱟᱨ ᱪᱮᱫ ᱞᱮᱠᱟ ᱱᱟᱜ ᱯᱮ ᱵᱩᱡᱷᱟᱹᱣ ᱠᱮᱜᱼᱟ ᱱᱚᱣᱟ ᱦᱩᱰᱤᱧ ᱫᱷᱟᱨᱟ ᱵᱞᱚᱜ? ᱛᱚ ᱠᱚᱢᱮᱱᱴ ᱠᱟᱛᱮ ᱱᱤᱦᱟᱹᱛ ᱞᱟᱹᱭ ᱯᱮ᱾ ᱚᱠᱚᱭ ᱠᱚ ᱱᱟᱣᱟ ᱜᱮᱭᱟ ᱯᱮ ᱟᱹᱞᱤᱧᱟᱜ ᱪᱮᱱᱮᱞ ᱨᱮ, ᱥᱳ ᱟᱹᱞᱤᱧᱟᱜ ᱪᱮᱱᱮᱞ ᱛᱟᱹᱞᱤᱧ ᱥᱟᱵᱥᱠᱨᱟᱭᱤᱵ ᱛᱚᱨᱟᱭ ᱯᱮ᱾ ᱢᱟ ᱛᱚᱵᱮ ᱡᱚᱛᱚ ᱠᱚᱜᱮ ᱵᱟᱭ ᱵᱟᱭ, ᱡᱚᱦᱟᱨ ᱜᱮ᱾ ᱱᱩᱭ ᱱᱤᱛᱚᱜ ᱦᱮᱡ ᱮᱱᱟ ᱛᱟᱞᱮ᱾ ᱮᱠᱪᱩᱭᱮᱞᱤ ᱱᱩᱭ ᱫᱚ ᱵᱟᱞᱮ ᱤᱫᱤ ᱞᱮᱫᱮᱭᱟ ᱛᱟᱦᱮᱸ, ᱱᱩᱭ ᱫᱚ ᱵᱟᱞᱮ ᱤᱫᱤ ᱞᱮᱫᱮᱭᱟ, ᱢᱮᱛᱟᱭ ᱠᱟᱱᱟᱞᱤᱧ ᱱᱚᱰᱮ ᱱᱟᱦᱟᱜ ᱯᱷᱤᱞᱢ ᱱᱟᱦᱟᱜ ᱦᱤᱡᱩᱜ ᱜᱮᱭᱟ ᱥᱚᱸᱜᱮ ᱜᱮ᱾ ᱛᱚ ᱱᱩᱭ ᱫᱚ ᱵᱟᱭ ᱪᱟᱞᱟᱣ ᱞᱮᱱᱟ, ᱟᱞᱮ ᱥᱩᱢᱩᱝ ᱜᱮᱞᱮ ᱪᱟᱞᱟᱣ ᱞᱮᱱᱟ ᱦᱚᱯᱚᱱ ᱵᱤᱴᱤ ᱛᱟᱞᱮ᱾ ᱛᱚ ᱵᱟᱭ ᱵᱟᱭ, ᱡᱚᱦᱟᱨ ᱜᱮ, ᱜᱩᱰ ᱱᱟᱭᱤᱴ᱾